ᱱᱤᱭᱟᱹ ᱢᱟᱲᱟᱝ ᱨᱮ ᱥᱟᱱᱛᱟᱲᱤ ᱱᱤᱭᱩᱡᱽ ᱪᱮᱱᱮᱞ ᱨᱮ ᱩᱫᱩᱜ ᱥᱚᱫᱚᱨ ᱞᱮᱱᱟ, ᱢᱤᱫ ᱵᱮᱠᱟᱨ ᱡᱩᱣᱟᱹᱱ ᱠᱚᱲᱟ ᱜᱤᱫᱟᱹᱨ ᱢᱟᱥᱨᱩᱢ ᱢᱮᱱᱫᱚ ᱩᱫ ᱯᱷᱟᱨᱢ ᱮ ᱛᱮᱭᱟᱨ ᱨᱟᱠᱟᱵ ᱟᱠᱟᱫᱟ᱾ ᱩᱱᱤ ᱫᱚ ᱚᱞᱚᱜ ᱯᱟᱲᱦᱟᱣ ᱵᱟᱲᱟᱭᱟᱱ ᱜᱨᱮᱡᱩᱭᱮᱴ ᱜᱤᱫᱟᱹᱨ ᱠᱟᱱᱟᱭ᱾ ᱪᱟᱹᱠᱨᱤ ᱵᱟᱹᱠᱨᱤ ᱵᱟᱝ ᱟᱸᱥ ᱠᱟᱛᱮᱫ ᱟᱯᱱᱟᱨ ᱛᱮ ᱛᱤᱸᱜᱩ ᱠᱮᱴᱮᱡᱚᱜ ᱨᱮᱭᱟᱜ ᱮ ᱠᱩᱨᱩᱢᱩᱴᱩ ᱟᱠᱟᱫᱟ᱾ ᱚᱱᱠᱟᱜᱮ ᱟᱨ ᱢᱤᱫ ᱦᱚᱲ ᱦᱚᱯᱚᱱ ᱰᱨᱟᱜᱚᱱ ᱡᱚ ᱪᱟᱥ ᱠᱟᱛᱮᱫ ᱠᱟᱹᱣᱰᱤ ᱟᱨᱡᱟᱣᱮᱫ ᱠᱟᱱᱟ᱾ ᱟᱥᱟᱢ ᱯᱚᱱᱚᱛ ᱠᱳᱠᱲᱟᱡᱷᱟᱨ ᱡᱮᱞᱟ ᱜᱳᱥᱟᱭᱜᱟᱸᱣ ᱥᱟᱵ ᱰᱤᱵᱤᱥᱚᱱ ᱨᱮᱭᱟᱜ ᱨᱟᱢᱫᱮᱣ ᱟᱛᱳ ᱨᱮᱱ ᱩᱭᱤᱞᱥᱚᱱ ᱢᱩᱨᱢᱩ ᱢᱟᱪᱮᱫ ᱠᱟᱱᱟᱭ᱾ ᱫᱷᱟᱹᱨᱛᱤ ᱡᱟᱠᱟᱛ ᱡᱚᱠᱷᱚᱱ ᱠᱳᱨᱳᱱᱟ ᱟᱣᱦᱟᱞ ᱨᱮ ᱞᱚᱠᱰᱟᱣᱩᱱ ᱚᱠᱛᱮ ᱤᱭᱩᱴᱤᱭᱩᱵᱽ ᱜᱷᱟᱱᱴᱟ ᱜᱷᱟᱱᱴᱟ ᱛᱮ ᱰᱨᱟᱜᱚᱱ ᱡᱚ ᱪᱟᱥ ᱨᱮᱭᱟᱜ ᱦᱤᱛᱨᱩᱯ ᱮ ᱥᱮᱬᱟ ᱠᱮᱫᱟ᱾ ᱪᱟᱥ ᱦᱚᱸᱭ ᱪᱟᱥ ᱮᱫᱟ ᱟᱨ ᱱᱤᱭᱟᱹ ᱚᱠᱛᱮ ᱱᱟᱯᱟᱭ ᱜᱮ ᱠᱟᱹᱣᱰᱤ ᱟᱨᱡᱟᱣ ᱮᱫᱟ᱾ ᱢᱤᱢᱤᱫ ᱠᱮᱡᱤ ᱰᱨᱟᱜᱚᱱ ᱡᱚ 350 ᱠᱷᱚᱱᱟᱜ 400 ᱴᱟᱠᱟ ᱠᱮᱡᱤ ᱛᱮ ᱟᱠᱷᱨᱤᱧ ᱮᱫᱟ᱾ ᱪᱚᱞᱚ ᱮᱱᱠᱷᱟᱱ ᱩᱱᱤᱭᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ, ᱩᱱᱤ ᱚᱠᱟ ᱞᱮᱠᱟ ᱵᱷᱟᱵᱽᱛᱮ ᱱᱚᱝᱠᱟᱱ ᱠᱟᱹᱢᱤ ᱦᱚᱨᱟ ᱨᱮᱭ ᱯᱷᱮᱰ ᱮᱱᱟ᱾ ᱜᱳᱥᱟᱭᱜᱟᱸᱣ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱤᱧ ᱫᱚ ᱥᱨᱤ ᱣᱤᱞᱥᱚᱱ ᱢᱩᱨᱢᱩ ᱠᱟᱹᱱᱟᱹᱧ ᱟᱨ ᱟᱛᱳ ᱛᱟᱞᱮ ᱫᱚ ᱨᱟᱢᱫᱮᱣ, ᱰᱤᱥᱴᱨᱤᱠᱴ ᱠᱳᱠᱲᱟᱡᱷᱟᱨ, ᱟᱥᱟᱢ᱾ ᱛᱚ ᱱᱚᱣᱟ ᱮᱦᱚᱵ ᱞᱟᱹᱜᱤᱫ ᱛᱮ ᱞᱚᱠᱰᱟᱣᱩᱱ ᱚᱠᱛᱮ ᱨᱮ, 2020 ᱥᱟᱞ ᱨᱮ, ᱚᱠᱟᱴᱟᱜ ᱫᱚ ᱚᱠᱟ ᱛᱮᱦᱚᱸ ᱢᱤᱢᱤᱫ ᱢᱟᱱᱣᱟ ᱠᱚ ᱵᱟᱠᱚ ᱪᱟᱞᱟᱣ ᱦᱤᱡᱩᱜ ᱫᱟᱲᱮᱭᱟᱜ ᱠᱟᱱ ᱚᱠᱛᱮ ᱨᱮ, ᱥᱚᱢᱚᱭ ᱠᱷᱟᱴᱟᱣ ᱞᱟᱹᱜᱤᱫ ᱛᱮ ᱡᱟᱣᱜᱮ ᱢᱳᱵᱟᱭᱤᱞ ᱠᱚ ᱥᱟᱵᱚᱜ ᱠᱟᱱ ᱛᱟᱦᱮᱱᱟ᱾ ᱟᱨ ᱚᱱᱟ ᱥᱟᱵ ᱥᱮᱡ ᱛᱮ ᱧᱮᱞ ᱧᱮᱞ ᱛᱮ, ᱧᱮᱞ ᱧᱮᱞ ᱛᱮ ᱟᱪᱠᱟ ᱜᱮ ᱰᱨᱟᱜᱚᱱ ᱯᱷᱨᱩᱴ ᱵᱤᱥᱚᱭ ᱛᱮ ᱢᱤᱫᱴᱮᱱ ᱱᱚᱡᱚᱨ ᱯᱟᱲᱟᱣ ᱟᱹᱫᱤᱧᱟ᱾ ᱟᱨ ᱚᱱᱟ ᱨᱮᱭᱟᱜ ᱛᱷᱚᱲᱟ ᱜᱟᱱ ᱯᱟᱲᱦᱟᱣ ᱞᱟᱹᱜᱤᱫ ᱟᱨᱦᱚᱸ ᱵᱟᱹᱲᱛᱤ ᱧᱚᱜ ᱛᱮ ᱟᱨᱦᱚᱸᱧ ᱥᱮᱸᱫᱽᱨᱟ ᱠᱮᱫᱟ᱾ ᱟᱨ ᱥᱮᱸᱫᱽᱨᱟ ᱠᱮᱫ ᱥᱮᱡ ᱛᱮ ᱱᱚᱣᱟ ᱨᱮ ᱛᱷᱚᱲᱟ ᱢᱚᱱ ᱠᱚ ᱜᱟᱰᱟᱣᱮᱱ ᱥᱮᱡ ᱛᱮ ᱱᱚᱣᱟ ᱵᱮᱱᱟᱣ ᱨᱮᱭᱟᱜ ᱛᱷᱚᱲᱟ ᱜᱟᱱ ᱤᱧ ᱠᱩᱨᱩᱢᱩᱴᱩᱧ ᱦᱩᱫᱤᱥ ᱠᱮᱫᱟ᱾ ᱟᱨ ᱚᱱᱟ ᱥᱮᱡ ᱛᱮ ᱤᱭᱩᱴᱩᱵᱽ ᱪᱮᱱᱮᱞ ᱨᱮ ᱥᱟᱨᱪ ᱠᱟᱛᱮ, ᱵᱚᱸᱜᱟᱭᱜᱟᱸᱣ ᱱᱟᱠᱷᱟ ᱨᱮ ᱢᱤᱫᱴᱮᱱ ᱰᱨᱟᱜᱚᱱ ᱯᱷᱨᱩᱴ ᱪᱟᱥᱵᱟᱥᱤᱡ ᱟᱜ ᱤᱭᱩᱴᱩᱵᱽ ᱪᱮᱱᱮᱞ ᱤᱧ ᱧᱟᱢ ᱠᱮᱫᱟ᱾ ᱟᱨ ᱚᱱᱟᱨᱮ ᱱᱚᱢᱵᱚᱨ ᱧᱟᱢ ᱠᱟᱛᱮ ᱩᱱᱤ ᱛᱩᱞᱩᱡ ᱤᱧ ᱠᱚᱱᱴᱮᱠᱴ ᱠᱮᱫᱟ᱾ ᱟᱨ ᱠᱚᱱᱴᱮᱠᱴ ᱛᱟᱭᱚᱢ ᱤᱧ ᱜᱤᱧ ᱪᱟᱞᱟᱣᱱᱟ ᱟᱨ ᱟᱭᱟᱜ ᱵᱟᱜᱟᱱᱤᱧ ᱧᱮᱞ ᱠᱮᱫᱟ᱾ ᱟᱨ ᱩᱱᱤ ᱦᱚᱸ ᱟᱹᱰᱤ ᱢᱚᱡᱽ ᱦᱚᱲ ᱠᱟᱱ ᱥᱮᱡ ᱛᱮ ᱢᱚᱡᱽ ᱜᱮ ᱞᱟᱹᱭ ᱵᱩᱡᱷᱟᱹᱣ ᱫᱤᱧᱟᱹ᱾ ᱟᱨ ᱱᱚᱣᱟ ᱨᱮᱭᱟᱜ ᱚᱠᱟᱴᱟᱜ ᱯᱚᱨᱦᱚ ᱢᱮᱱᱟᱜᱼᱟ, ᱢᱤᱫᱴᱮᱱ ᱢᱟᱱᱣᱟ ᱡᱤᱣᱮᱫ ᱛᱟᱦᱮᱱ ᱞᱟᱹᱜᱤᱫ ᱩᱱᱟᱹᱜ ᱫᱷᱟᱹᱵᱤᱡ ᱱᱚᱣᱟ ᱨᱮᱭᱟᱜ ᱟᱹᱥᱩᱞᱚᱜ ᱨᱮᱭᱟᱜ ᱢᱤᱫᱴᱮᱱ ᱫᱟᱲᱮᱭ ᱮᱢᱚᱜᱼᱟ ᱢᱮᱱ ᱠᱟᱛᱮ ᱮ ᱞᱟᱹᱭ ᱥᱚᱫᱚᱨ ᱟᱹᱫᱤᱧ ᱛᱟᱦᱮᱱᱟ᱾ ᱱᱚᱣᱟ ᱪᱟᱥᱚᱜ ᱫᱚ ᱩᱱᱟᱹᱜ ᱮᱴᱟᱜ ᱪᱟᱥ ᱞᱮᱠᱟ ᱡᱮ ᱟᱹᱰᱤ ᱜᱷᱟᱹᱲᱤᱡ ᱥᱚᱢᱚᱭ ᱮᱢᱚᱜ ᱡᱳᱲ, ᱚᱱᱠᱟ ᱫᱚ ᱵᱟᱝ ᱠᱟᱱᱟ᱾ ᱯᱟᱹᱦᱤᱞ ᱛᱮ ᱨᱚᱦᱚᱭ ᱜᱮ ᱛᱷᱚᱲᱟ ᱜᱟᱱ ᱥᱚᱢᱚᱭ ᱡᱟᱹᱨᱩᱲᱟ, ᱟᱨ ᱵᱟᱠᱷᱟᱡ ᱛᱟᱭᱚᱢ ᱛᱮ ᱚᱱᱟ ᱧᱮᱞ ᱡᱩᱛ ᱞᱟᱹᱜᱤᱫ ᱫᱚ ᱡᱟᱦᱟᱱ ᱚᱱᱠᱟᱱ ᱚᱠᱛᱚ ᱠᱚᱦᱚᱸ ᱵᱟᱝ ᱡᱟᱹᱨᱩᱲᱟ᱾ ᱪᱮᱫ ᱞᱮᱠᱟ ᱟᱹᱰᱤ ᱨᱮ ᱵᱮᱨᱮᱫ ᱠᱟᱛᱮ ᱥᱮᱛᱟᱜ ᱨᱮ ᱢᱚᱴᱟᱢᱩᱴᱤ 1 ᱜᱷᱚᱱᱴᱟ 2 ᱜᱷᱚᱱᱴᱟ ᱜᱟᱱ ᱥᱚᱢᱚᱭ ᱮᱢ ᱠᱟᱛᱮ ᱥᱠᱩᱞ ᱪᱟᱞᱟᱜ ᱢᱮ, ᱟᱨ ᱟᱹᱭᱩᱵ ᱵᱮᱞᱟ ᱢᱚᱴᱟᱢᱩᱴᱤ ᱥᱚᱢᱚᱭᱮᱢ ᱮᱢᱚᱜ ᱥᱮ ᱵᱟᱢ ᱮᱢᱚᱜ, ᱮᱱ ᱨᱮᱦᱚᱸ ᱱᱚᱣᱟ ᱠᱟᱹᱢᱤ ᱫᱚ ᱢᱚᱡᱽ ᱜᱮ ᱪᱟᱞᱟᱜᱼᱟ ᱟᱨᱠᱤ᱾ ᱱᱚᱣᱟ ᱟᱹᱠᱷᱨᱤᱧ ᱞᱟᱹᱜᱤᱫ ᱛᱮ ᱡᱟᱦᱟᱱᱟᱜ ᱚᱱᱠᱟᱱᱟᱜ ᱦᱟᱨᱚᱱ ᱫᱚ ᱵᱟᱹᱱᱩᱜᱼᱟ, ᱠᱟᱨᱚᱱ ᱰᱤᱢᱟᱱᱰ ᱦᱚᱸ ᱢᱚᱡᱽ ᱜᱮ ᱢᱮᱱᱟᱜᱼᱟ᱾ ᱠᱟᱨᱚᱱ ᱚᱠᱚᱭ ᱠᱚ ᱵᱟᱰᱟᱭᱟ ᱱᱚᱣᱟ ᱰᱨᱟᱜᱚᱱ ᱡᱚ ᱵᱤᱥᱚᱭ ᱛᱮ ᱫᱚ, ᱩᱱᱠᱩ ᱫᱚ ᱯᱷᱳᱱ ᱠᱟᱛᱮ ᱦᱚᱸᱠᱚ ᱠᱚᱭᱤᱧ ᱠᱟᱱᱟ᱾ ᱠᱟᱨᱚᱱ ᱱᱚᱣᱟ ᱨᱮᱭᱟᱜ ᱚᱠᱟᱴᱟᱜ ᱵᱮᱱᱤᱯᱷᱤᱴ ᱢᱮᱱᱟᱜ, ᱱᱚᱣᱟ ᱫᱚ ᱟᱹᱰᱤ ᱦᱟᱭ ᱱᱤᱭᱩᱴᱨᱤᱥᱤᱭᱟᱥ ᱜᱮᱭᱟ᱾ ᱟᱨ ᱚᱱᱟ ᱞᱮᱠᱟᱛᱮ ᱚᱠᱚᱭ ᱱᱚᱣᱟ ᱨᱮᱭᱟᱜ ᱯᱚᱨᱦᱚ ᱠᱚ ᱵᱟᱰᱟᱭᱟ, ᱩᱱᱠᱩ ᱫᱚᱠᱚ ᱯᱷᱳᱱ ᱮᱫᱟ᱾ ᱟᱨ ᱚᱱᱟ ᱞᱮᱠᱟᱛᱮ ᱟᱹᱠᱷᱨᱤᱧ ᱞᱟᱹᱜᱤᱫ ᱡᱟᱦᱟᱱ ᱥᱚᱢᱚᱥᱥᱟ ᱚᱱᱠᱟ ᱫᱚ ᱵᱟᱝ ᱟᱹᱭᱠᱟᱹᱜ ᱠᱟᱱᱟ᱾ ᱥᱟᱹᱨᱤᱜᱮ, ᱟᱵᱚ ᱵᱚᱱ ᱡᱟᱣ ᱜᱮᱵᱚᱱ ᱟᱥᱚᱜ ᱠᱟᱱᱟ ᱡᱮ ᱯᱟᱲᱦᱟᱣ ᱞᱮᱠᱷᱟᱱ ᱜᱮ ᱢᱤᱢᱤᱫ ᱪᱟᱹᱠᱨᱤ ᱟᱡᱟᱨ ᱠᱚ ᱧᱟᱢᱚᱜᱼᱟ᱾ ᱢᱮᱱᱠᱷᱟᱱ ᱪᱟᱹᱠᱨᱤ ᱟᱡᱟᱨ ᱢᱤᱫᱴᱮᱡ ᱵᱷᱟᱹᱜᱽ ᱟᱨ ᱢᱤᱫᱴᱮᱡ ᱠᱚᱢᱯᱤᱴᱤᱴᱤᱵᱷ ᱡᱩᱜᱽ ᱠᱟᱱ ᱥᱮᱫ ᱛᱮ ᱡᱚᱛᱚ ᱦᱚᱲ ᱡᱮ ᱟᱹᱠᱤᱞ ᱦᱟᱢᱮᱴ ᱠᱟᱛᱮ ᱚᱱᱟ ᱵᱚᱱ ᱧᱟᱢ, ᱚᱱᱟ ᱫᱚ ᱥᱚᱢᱵᱷᱚᱵ ᱵᱟᱝ ᱠᱟᱱᱟ᱾ ᱢᱮᱱᱠᱷᱟᱱ ᱟᱹᱠᱤᱞ ᱦᱟᱢᱮᱴ ᱠᱟᱛᱮ ᱡᱮ ᱪᱟᱹᱠᱨᱤ ᱧᱟᱢᱚᱜ ᱡᱟᱹᱨᱩᱲ, ᱚᱱᱟ ᱫᱚ ᱞᱮᱠ ᱜᱮ ᱵᱟᱝ ᱠᱟᱱᱟ᱾ ᱢᱮᱱᱠᱷᱟᱱ ᱟᱯᱱᱟᱨᱟᱜ ᱚᱠᱟᱴᱟᱜ ᱨᱤᱥᱳᱨᱥ ᱢᱮᱱᱟᱜ, ᱜᱷᱟᱨᱚᱸᱡᱽ ᱨᱮᱭᱟᱜ ᱢᱤᱢᱤᱫ ᱨᱤᱥᱳᱨᱥ ᱢᱮᱱᱟᱜ, ᱚᱱᱟ ᱡᱩᱫᱤ ᱵᱚᱱ ᱤᱭᱩᱴᱤᱞᱟᱭᱡᱮᱥᱚᱱ ᱫᱟᱲᱮᱭᱟᱜ ᱠᱷᱟᱱ, ᱡᱮ ᱟᱵᱚ ᱪᱟᱹᱠᱨᱤ ᱵᱟᱝ ᱧᱟᱢ ᱨᱮᱦᱚᱸ ᱟᱵᱚᱣᱟᱜ ᱡᱤᱭᱚᱱ ᱟᱹᱰᱤ ᱱᱟᱭ ᱱᱟᱯᱟᱭ ᱛᱮ ᱟᱨ ᱟᱹᱰᱤ ᱠᱩᱥᱤ ᱨᱟᱹᱥᱠᱟᱹ ᱛᱮᱵᱚᱱ ᱪᱟᱞᱟᱣ ᱯᱟᱨᱚᱢ ᱫᱟᱲᱮᱭᱟᱜᱼᱟ᱾ ᱟᱨ ᱥᱟᱹᱨᱤᱜᱮ ᱠᱷᱟᱴᱚ ᱵᱟᱰᱷᱚ ᱦᱩᱫᱤᱥ ᱟᱱ ᱠᱚ ᱚᱠᱚᱭ ᱠᱚᱫᱚ ᱵᱟᱨᱦᱮ ᱥᱮᱱ ᱠᱚ ᱪᱟᱞᱟᱜ ᱠᱟᱱᱟ, ᱵᱟᱨᱦᱮ ᱥᱮᱱ ᱪᱟᱞᱟᱣ ᱵᱟᱝ ᱠᱟᱛᱮ ᱟᱠᱚᱣᱟᱜ ᱦᱟᱥᱟ ᱡᱚᱢᱤ ᱟᱹᱰᱤ ᱟᱭᱢᱟ ᱢᱮᱱᱟᱜᱼᱟ, ᱚᱱᱟ ᱫᱚ ᱤᱧ ᱦᱚᱧ ᱵᱟᱰᱟᱭ ᱜᱮᱭᱟ᱾ ᱦᱚᱲ ᱦᱚᱯᱚᱱᱟᱜ ᱟᱹᱰᱤ ᱟᱭᱢᱟ ᱦᱟᱥᱟ ᱡᱚᱢᱤ ᱢᱮᱱᱟᱜ ᱛᱟᱵᱚᱱᱟ᱾ ᱟᱨ ᱚᱱᱟᱜᱮ ᱢᱚᱡᱽ ᱛᱮ ᱡᱩᱫᱤ ᱯᱨᱚᱯᱟᱨᱞᱤ ᱡᱩᱫᱤ ᱟᱵᱚ ᱛᱷᱚᱲᱟ ᱪᱤᱱᱛᱟᱹ ᱵᱷᱟᱵᱽᱱᱟ ᱠᱟᱛᱮ ᱢᱤᱫᱴᱮᱱ ᱞᱚᱝ ᱴᱟᱨᱢ ᱯᱞᱟᱱ ᱵᱮᱱᱟᱣ ᱠᱟᱛᱮ ᱚᱱᱟ ᱵᱚᱱ ᱚᱱᱠᱟ ᱞᱮᱠᱷᱟᱱ, ᱛᱚ ᱚᱴᱳᱢᱮᱴᱤᱠᱞᱤ ᱵᱟᱨᱦᱮ ᱪᱟᱞᱟᱜ ᱨᱮᱭᱟᱜ ᱡᱟᱹᱨᱩᱲ ᱵᱟᱹᱱᱩᱜᱼᱟ᱾ ᱠᱟᱨᱚᱱ ᱵᱟᱨᱦᱮ ᱪᱟᱞᱟᱣ ᱠᱟᱛᱮ ᱛᱤᱱ ᱫᱷᱟᱹᱵᱤᱡ ᱫᱟᱲᱮ ᱛᱟᱦᱮᱱ ᱛᱟᱵᱚᱱᱟ, ᱩᱱ ᱫᱷᱟᱹᱵᱤᱡ ᱵᱚᱱ ᱠᱟᱹᱢᱤ ᱫᱟᱲᱮᱭᱟᱜᱼᱟ᱾ ᱢᱮᱱᱠᱷᱟᱱ ᱛᱤᱱ ᱨᱮ ᱟᱵᱚᱣᱟᱜ ᱫᱟᱲᱮ ᱠᱚ ᱛᱷᱚᱲᱟ ᱟᱫᱷᱮᱲᱚᱜ ᱛᱟᱵᱚᱱᱟ, ᱟᱵᱚ ᱢᱤᱢᱤᱫ ᱠᱚᱲᱟ ᱠᱚ ᱡᱩᱫᱤ ᱵᱟᱯᱞᱟ ᱮᱢᱟᱱ ᱞᱮᱱᱠᱷᱟᱱ ᱠᱚ, ᱛᱚ ᱟᱠᱚ ᱜᱷᱟᱨᱚᱸᱡᱽ ᱨᱮ ᱛᱟᱦᱮᱱ ᱦᱩᱭᱩᱜ ᱛᱟᱠᱚᱣᱟ᱾ ᱛᱚ ᱩᱱ ᱚᱠᱛᱮ ᱨᱮ ᱡᱮ ᱟᱢᱨᱮᱱ ᱜᱷᱟᱨᱚᱸᱡᱽ ᱨᱮᱱ ᱜᱤᱫᱽᱨᱟᱹ ᱠᱚ ᱵᱟᱹᱜᱤ ᱠᱟᱛᱮ ᱵᱟᱨᱦᱮ ᱪᱟᱞᱟᱜ ᱫᱚ ᱟᱹᱰᱤ ᱥᱚᱢᱵᱷᱚᱵ ᱫᱚ ᱵᱟᱝ ᱠᱟᱱᱟ᱾ ᱟᱨ ᱚᱱᱟ ᱞᱮᱠᱟᱛᱮ ᱛᱷᱚᱲᱟ ᱞᱚᱝ ᱴᱟᱨᱢ ᱯᱞᱟᱱ ᱛᱷᱚᱲᱟ ᱦᱩᱫᱤᱥ ᱠᱟᱛᱮ ᱟᱵᱚᱣᱟᱜ ᱦᱟᱥᱟ ᱡᱚᱢᱤ ᱨᱮ ᱚᱱᱠᱟᱱᱟᱜ ᱯᱚᱨᱡᱟᱭ ᱵᱚᱱ ᱟᱹᱜᱩ ᱫᱟᱲᱮᱭᱟᱜᱼᱟ᱾ ᱮᱠᱮᱱ ᱫᱚ ᱵᱟᱹᱧ ᱢᱮᱱᱫᱟ ᱡᱮ ᱰᱨᱟᱜᱚᱱ ᱯᱷᱨᱩᱴ ᱢᱚᱛᱚᱡ ᱜᱮ ᱢᱮᱱᱟᱜᱼᱟ, ᱢᱮᱱᱠᱷᱟᱱ ᱮᱴᱟᱜ ᱚᱱᱠᱟᱱᱟᱜ ᱦᱚᱸ ᱢᱮᱱᱟᱜᱼᱟ, ᱚᱠᱟᱴᱟᱜ ᱛᱮ ᱟᱵᱚᱣᱟᱜ ᱡᱤᱭᱚᱱ ᱠᱚ ᱟᱹᱰᱤ ᱱᱟᱭ ᱱᱟᱯᱟᱭ ᱛᱮᱵᱚᱱ ᱯᱟᱨᱚᱢ ᱫᱟᱲᱮᱭᱟᱜᱼᱟ᱾ ᱟᱨ ᱚᱱᱠᱟ ᱥᱮᱫ ᱛᱮ ᱵᱟᱨᱦᱮ ᱪᱟᱞᱟᱜ ᱠᱷᱚᱱ ᱟᱵᱚᱣᱟᱜ ᱚᱠᱟᱴᱟᱜ ᱦᱟᱥᱟ ᱡᱚᱢᱤ ᱨᱮᱭᱟᱜ ᱢᱮᱱᱟᱜ ᱛᱟᱵᱚᱱ, ᱚᱱᱟ ᱡᱩᱫᱤ ᱢᱚᱡᱽ ᱛᱮᱵᱚᱱ ᱤᱭᱩᱡᱽ ᱞᱮᱠᱷᱟᱱ, ᱛᱚ ᱟᱵᱚ ᱟᱨ ᱟᱵᱚ ᱡᱟᱹᱛ ᱞᱟᱹᱜᱤᱫ ᱟᱹᱰᱤ ᱯᱚᱨᱦᱚᱣᱟᱜ ᱜᱮ ᱦᱩᱭᱩᱜ ᱛᱟᱵᱚᱱᱟ᱾ ᱪᱟᱥᱮᱢ ᱮᱦᱚᱵ ᱠᱟᱜᱼᱟ, ᱱᱚᱣᱟ ᱪᱟᱥ ᱧᱮᱞ ᱞᱟᱹᱜᱤᱫ ᱛᱮ ᱥᱮ ᱠᱚ ᱵᱟᱲᱟᱭ ᱠᱮᱫᱟ, ᱡᱟᱦᱟᱱᱟᱜ ᱰᱤᱯᱟᱨᱴᱢᱮᱱᱴ ᱥᱮᱫ ᱠᱷᱚᱱ ᱡᱟᱦᱟᱱᱟᱜ ᱱᱚᱰᱮ ᱜᱚᱲᱚᱢ ᱧᱟᱢ ᱠᱟᱜ ᱥᱮ ᱪᱮᱫ? ᱚᱱᱠᱟ ᱞᱮᱠᱟ ᱜᱚᱲᱚ ᱫᱚ ᱵᱟᱹᱱᱩᱜᱼᱟ, ᱢᱮᱱᱠᱷᱟᱱ ᱛᱤᱱᱨᱮ ᱥᱚᱢᱚᱭ ᱨᱮ ᱱᱚᱝᱠᱟ ᱦᱩᱭᱩᱜᱼᱟ, ᱱᱚᱣᱟ ᱪᱟᱥ ᱨᱮ ᱛᱷᱚᱲᱟ ᱨᱩᱣᱟᱹ ᱟᱡᱟᱨ ᱠᱚᱦᱚᱸ ᱦᱮᱡ ᱫᱟᱲᱮᱭᱟᱜᱼᱟ᱾ ᱟᱫᱚ ᱟᱯᱱᱟᱨ ᱚᱱᱠᱟᱱᱟᱜ ᱵᱟᱰᱟᱭ ᱵᱟᱝ ᱠᱷᱟᱹᱛᱤᱨ ᱛᱮ ᱮᱱ ᱨᱮᱦᱚᱸ ᱩᱱᱠᱩ ᱮᱜᱽᱨᱤᱠᱟᱞᱪᱟᱨ ᱰᱤᱯᱟᱨᱴᱢᱮᱱᱴ, ᱪᱮᱫ ᱞᱮᱠᱟ ᱛᱮᱞᱤᱯᱟᱲᱟ ᱮᱜᱽᱨᱤᱠᱟᱞᱪᱟᱨ ᱨᱤᱥᱟᱨᱪ ᱥᱮᱱᱴᱟᱨ ᱢᱮᱱᱟᱜᱼᱟ, ᱚᱸᱰᱮ ᱪᱟᱞᱟᱣ ᱠᱟᱛᱮ ᱛᱷᱚᱲᱟ ᱡᱳᱜᱟᱡᱳᱜᱽ, ᱵᱷᱤᱰᱤᱭᱳ ᱠᱚ ᱵᱮᱱᱟᱣ ᱠᱟᱛᱮ ᱩᱱᱠᱩ ᱩᱫᱩᱜ ᱠᱚ, ᱯᱷᱳᱴᱳ ᱠᱚ ᱵᱮᱱᱟᱣ ᱠᱟᱛᱮ ᱩᱱᱠᱩ ᱩᱫᱩᱜ ᱠᱚ, ᱟᱨ ᱚᱱᱠᱟ ᱥᱮᱫ ᱛᱮ ᱢᱤᱢᱤᱫ ᱚᱱᱠᱟᱱᱟᱜ ᱟᱭ ᱩᱯᱟᱹᱭ ᱩᱱᱠᱩ ᱠᱚ ᱞᱟᱹᱭᱟ᱾ ᱟᱨ ᱚᱱᱟ ᱞᱮᱠᱟᱛᱮ ᱡᱟᱦᱟᱱ ᱮᱴᱠᱮᱴᱚᱬᱮ ᱟᱨ ᱚᱥᱩᱵᱤᱫᱷᱟ ᱫᱚ ᱡᱟᱦᱟᱱᱟᱜ ᱵᱟᱹᱧ ᱵᱩᱡᱷᱟᱹᱣ ᱟᱠᱟᱫᱟ᱾ ᱟᱥᱟᱢ ᱯᱚᱱᱚᱛ ᱠᱳᱠᱲᱟᱡᱷᱟᱲ ᱠᱷᱚᱱ ᱢᱤᱫ ᱫᱩᱠᱷᱟᱹᱞᱤ ᱠᱷᱚᱵᱚᱨ ᱧᱟᱢ ᱟᱠᱟᱱᱟ᱾ 11,000 ᱵᱷᱳᱞᱴᱮᱡᱽ ᱠᱟᱨᱮᱱᱴ ᱛᱟᱨ ᱡᱚᱴᱮᱫ ᱛᱮ ᱢᱤᱫ ᱦᱚᱲᱮ ᱜᱚᱡ ᱟᱠᱟᱱᱟ ᱟᱨ ᱢᱤᱫ ᱦᱩᱰᱤᱧ ᱜᱤᱫᱟᱹᱨ ᱫᱚᱭ ᱜᱷᱟᱹᱞ ᱟᱠᱟᱱᱟ᱾ ᱦᱚᱞᱟ ᱥᱤᱸᱜᱟᱹᱲ ᱚᱠᱛᱮ ᱜᱚᱥᱟᱭᱜᱟᱸᱣ ᱫᱷᱟᱣᱞᱤᱜᱩᱲᱤ ᱟᱛᱳ ᱨᱮᱱ 35 ᱥᱮᱨᱢᱟ ᱩᱢᱮᱨ ᱨᱮᱱ ᱴᱷᱮᱢᱠᱟ ᱢᱩᱨᱢᱩ ᱟᱨ ᱦᱚᱯᱚᱱ ᱛᱮᱫ ᱥᱤᱸᱜᱟᱹᱲ ᱚᱠᱛᱮ ᱢᱮᱨᱚᱢ ᱯᱟᱸᱡᱟ ᱠᱤᱱ ᱩᱰᱩᱝ ᱞᱮᱱᱟ᱾ ᱢᱮᱱᱠᱷᱟᱱ ᱦᱚᱨ ᱪᱮᱛᱟᱱ ᱛᱮ ᱯᱟᱨᱚᱢ ᱪᱟᱞᱟᱣ ᱟᱠᱟᱱ 11,000 ᱵᱷᱳᱞᱴᱮᱡᱽ ᱠᱟᱨᱮᱱᱴ ᱛᱟᱨ ᱫᱚ ᱚᱛ ᱨᱮ ᱛᱚᱯᱟᱜ ᱧᱩᱨ ᱞᱮᱱᱟ᱾ ᱯᱳᱭᱞᱳ ᱛᱮ ᱜᱤᱫᱟᱹᱨ ᱛᱟᱭ ᱚᱱᱟ ᱛᱟᱨ ᱛᱮᱭ ᱡᱟᱫᱽᱜᱚᱭᱮᱱ ᱠᱷᱟᱱ ᱩᱱᱤ ᱫᱚᱭ ᱪᱷᱤᱴᱠᱟᱹᱣ ᱮᱱᱟ᱾ ᱴᱷᱮᱢᱠᱟ ᱢᱩᱨᱢᱩ ᱫᱚ ᱚᱱᱟ ᱛᱟᱨ ᱨᱮᱭ ᱞᱮᱵᱮᱫ ᱞᱮᱱᱛᱮ ᱩᱱᱤ ᱫᱚᱭ ᱞᱟᱴᱷᱟ ᱩᱨᱤᱡ ᱮᱱᱟ᱾ ᱜᱷᱟᱹᱞ ᱞᱮᱱ ᱵᱟᱱᱟ ᱦᱚᱲ ᱜᱮ RNB ᱥᱤᱵᱷᱤᱞ ᱦᱟᱥᱯᱟᱛᱟᱞ ᱛᱮᱠᱚ ᱤᱫᱤ ᱞᱮᱫ ᱠᱤᱱᱟ᱾ ᱢᱮᱱᱠᱷᱟᱱ ᱚᱱᱟ ᱢᱟᱲᱟᱝ ᱨᱮᱜᱮ ᱟᱯᱟᱛ ᱛᱮᱫᱟᱜ ᱡᱤᱣᱤ ᱫᱚ ᱪᱟᱞᱟᱣ ᱟᱠᱟᱱ ᱛᱟᱭᱟ᱾ ᱤᱧ ᱧᱩᱛᱩᱢ ᱨᱟᱡᱮᱥ ᱢᱩᱨᱢᱩ, ᱟᱞᱮ ᱟᱹᱛᱩ ᱫᱚ ᱫᱷᱚᱞᱤᱜᱩᱲᱤ ᱠᱟᱱᱟ ᱟᱨ ᱵᱟᱵᱟ ᱧᱩᱛᱩᱢ ᱫᱷᱟᱹᱱᱟᱹᱭ ᱢᱩᱨᱢᱩ᱾ ᱛᱮᱦᱮᱧ 7:30 ᱜᱟᱱ ᱥᱚᱢᱚᱭ ᱟᱹᱭᱩᱵ ᱵᱮᱞᱟ ᱚᱠᱛᱮ ᱨᱮ ᱛᱮᱦᱮᱧ ᱟᱞᱮ ᱟᱹᱛᱩ ᱨᱮ ᱡᱚᱠᱷᱚᱱ ᱤᱧ ᱫᱟᱫᱟ ᱛᱟᱠᱚ ᱨᱮᱱ ᱢᱤᱫᱴᱮᱱ ᱢᱮᱨᱚᱢ ᱟᱫ ᱠᱟᱱ ᱛᱟᱦᱮᱸ ᱠᱟᱱᱟ, ᱤᱧ ᱫᱟᱫᱟ ᱟᱨ ᱩᱱᱤ ᱜᱤᱫᱽᱨᱟᱹ ᱩᱱᱠᱤᱱ ᱫᱚᱠᱤᱱ ᱪᱟᱞᱟᱜ ᱠᱟᱱ ᱛᱟᱦᱮᱸ ᱠᱟᱱᱟ ᱢᱮᱨᱚᱢ ᱥᱮᱸᱫᱽᱨᱟ᱾ ᱧᱮᱞ ᱢᱮ, ᱰᱟᱦᱟᱨ ᱟᱲᱮ ᱰᱟᱦᱟᱨ ᱨᱮ ᱚᱱᱟ 11,000 ᱯᱟᱣᱟᱨ ᱨᱮᱭᱟᱜ ᱞᱟᱭᱤᱱ ᱫᱚ ᱧᱩᱨᱦᱩ ᱠᱟᱱ ᱛᱟᱦᱮᱱᱟ᱾ ᱟᱨ ᱧᱩᱨᱦᱩ ᱠᱟᱱ ᱛᱟᱦᱮᱱ ᱥᱚᱢᱚᱭ ᱨᱮᱜᱮ ᱯᱨᱚᱛᱷᱚᱢ ᱨᱮ ᱩᱱᱤ ᱜᱤᱫᱽᱨᱟᱹᱭ ᱡᱚᱥ ᱞᱟᱦᱟᱭᱮᱱᱟ, ᱛᱤᱨᱮ ᱩᱱᱤ ᱜᱤᱫᱽᱨᱟᱹ ᱪᱟᱯᱟᱫ ᱜᱤᱰᱤᱭᱮᱱᱟ, ᱟᱨ ᱥᱮᱠᱮᱱᱰ ᱨᱮ ᱤᱧ ᱫᱟᱫᱟ ᱠᱟᱴᱟᱭ ᱡᱚᱥ ᱮᱱᱟ, ᱠᱟᱴᱟᱭ ᱡᱚᱥ ᱮᱱᱟ, ᱚᱸᱰᱮ ᱜᱮ ᱩᱞᱴᱟᱹᱣ ᱮᱱᱟ᱾ ᱚᱸᱰᱮ ᱩᱞᱴᱟᱹᱣ ᱮᱱᱛᱮ ᱩᱱᱤ ᱜᱤᱫᱽᱨᱟᱹᱭ ᱠᱟᱹᱣᱢᱟᱹᱣ ᱠᱮᱫᱟ᱾ ᱠᱟᱹᱣᱢᱟᱹᱣ ᱛᱟᱭᱱᱚᱢ ᱟᱞᱮ ᱞᱮ ᱫᱟᱹᱲ ᱤᱫᱤ ᱠᱮᱫᱟ, ᱫᱟᱹᱲ ᱤᱫᱤ ᱠᱮᱫᱟᱞᱮ, ᱧᱮᱞ ᱠᱮᱫᱮᱭᱟᱞᱮ ᱡᱮ ᱩᱱᱤ ᱜᱤᱫᱽᱨᱟᱹ ᱫᱚ ᱟᱞᱮ ᱞᱮ ᱚᱱᱟ ᱢᱟᱜ ᱛᱮᱞᱮ ᱪᱷᱟᱲᱟᱣ ᱠᱮᱫᱮᱭᱟ᱾ ᱪᱷᱟᱲᱟᱣ ᱛᱮᱞᱮ 108 ᱞᱮ ᱯᱷᱳᱱ ᱠᱟᱱᱟ, 108 ᱦᱚᱸ ᱵᱟᱝ ᱦᱤᱡᱩᱜ ᱠᱟᱱᱟ, ᱵᱟᱠᱚ ᱮᱢᱚᱜ ᱠᱟᱱᱟ, ᱢᱮᱱ ᱫᱟᱠᱚ ᱟᱹᱰᱤ ᱡᱤᱞᱤᱧ ᱨᱮ ᱢᱮᱱᱟᱜᱼᱟ᱾ ᱟᱨᱦᱚᱸ ᱛᱟᱭᱚᱢ ᱛᱮ 102 ᱞᱮ ᱯᱷᱳᱱ ᱠᱮᱫᱟ, ᱚᱱᱟ ᱠᱚ ᱢᱮᱱ ᱠᱮᱫᱟ ᱤᱱᱠᱟᱢ ᱠᱚᱞ ᱵᱟᱹᱱᱩᱜᱼᱟ᱾ ᱛᱟᱭᱚᱢ ᱛᱮ ᱟᱞᱮ ᱯᱨᱟᱭᱵᱷᱮᱴ ᱜᱟᱹᱰᱤ ᱞᱮ ᱧᱟᱢ ᱠᱮᱫᱟ, ᱯᱨᱟᱭᱵᱷᱮᱴ ᱜᱟᱹᱰᱤ ᱧᱟᱢ ᱠᱟᱛᱮ ᱦᱚᱥᱯᱤᱴᱟᱞ ᱞᱮ ᱟᱹᱜᱩ ᱠᱮᱫᱮᱭᱟ᱾ ᱧᱮᱞ ᱠᱮᱫᱮᱭᱟᱠᱚ ᱰᱟᱠᱛᱚᱨ ᱴᱷᱮᱡ, ᱜᱚᱡ ᱜᱮᱭᱟ᱾ ᱛᱚ ᱱᱤᱭᱟᱹ ᱚᱠᱛᱮ ᱨᱮ ᱚᱠᱟᱴᱟᱜ ᱟᱯᱮ ᱯᱮ ᱫᱟᱹᱵᱤ ᱞᱮᱫᱟ ᱡᱮ ᱱᱚᱣᱟ ᱠᱟᱨᱮᱱᱴ ᱨᱤᱯᱮᱭᱟᱨᱤᱝ ᱵᱟᱵᱚᱫ ᱨᱮ, ᱛᱚ ᱱᱤᱛ ᱚᱠᱛᱮ ᱨᱮ ᱥᱚᱨᱠᱟᱨ ᱥᱮ ᱰᱤᱯᱟᱨᱴᱢᱮᱱᱴ ᱪᱮᱫ ᱯᱮ ᱢᱮᱛᱟ ᱠᱚᱣᱟ? ᱟᱞᱮ ᱱᱚᱣᱟ ᱞᱮ ᱢᱮᱱᱫᱟ ᱱᱤᱛᱚᱜ ᱠᱟᱨᱮᱱᱴ ᱰᱤᱯᱟᱨᱴᱢᱮᱱᱴ ᱨᱮ, ᱟᱞᱮ ᱞᱟᱦᱟ ᱠᱷᱚᱱ ᱞᱮ ᱠᱚᱢᱯᱞᱮᱱ ᱞᱮᱫᱟ ᱡᱮ ᱱᱚᱣᱟ ᱛᱟᱨ ᱫᱚ ᱵᱚᱫᱚᱞ ᱯᱮ ᱢᱮᱱ ᱠᱟᱛᱮᱫ, ᱠᱤᱱᱛᱩ ᱠᱟᱨᱮᱱᱴ ᱰᱤᱯᱟᱨᱴᱢᱮᱱᱴ ᱨᱮᱱ ᱚᱱᱟ ᱛᱟᱨ ᱫᱚ ᱵᱟᱠᱚ ᱵᱚᱫᱚᱞ ᱞᱮᱫᱟ᱾ ᱟᱫᱚ ᱱᱤᱛᱚᱜ ᱞᱮ ᱢᱮᱛᱟ ᱠᱚ ᱠᱟᱱᱟ ᱡᱮ ᱚᱱᱟ ᱠᱟᱨᱮᱱᱴ, ᱚᱠᱟ ᱫᱚ ᱚᱱᱟ ᱛᱟᱨ, ᱚᱱᱟ 11,000 ᱯᱚᱨ ᱨᱮᱭᱟᱜ ᱚᱱᱟ ᱱᱟᱱᱦᱟ ᱛᱟᱨ ᱠᱚ ᱞᱟᱜᱟᱣ ᱠᱟᱜ, ᱚᱱᱟ ᱵᱚᱫᱞᱤ ᱦᱩᱭᱩᱜ ᱞᱟᱜᱟᱜᱼᱟ᱾ ᱟᱨ ᱩᱱᱤ ᱞᱮ ᱢᱮᱛᱟᱭᱟ ᱡᱮ ᱥᱚᱨᱠᱟᱨ ᱡᱟᱛᱮ ᱱᱚᱣᱟ ᱛᱟᱨ ᱫᱚᱭ ᱤᱭᱟᱹᱭ ᱢᱟ, ᱞᱟᱜᱟᱣ ᱢᱟᱭ᱾ ᱚᱱᱟ ᱜᱮᱞᱮ ᱢᱮᱱ ᱱᱤᱛ ᱨᱮᱜᱮ ᱮᱢᱚᱜ ᱦᱩᱭᱩᱜ ᱞᱟᱜᱟᱜᱼᱟ ᱥᱚᱨᱠᱟᱨ ᱥᱮᱫ ᱠᱷᱚᱱ ᱱᱚᱣᱟ ᱞᱮ᱾